ᱥᱟᱱᱟᱢ ᱠᱚᱜᱮ ᱡᱚᱦᱟᱨ᱾ ᱟᱥᱚᱜ ᱟᱹᱧ ᱡᱷᱚᱛᱚ ᱦᱚᱲ ᱜᱮ ᱱᱟᱯᱟᱭ ᱨᱮ ᱢᱮᱱᱟᱜ ᱯᱮ ᱛᱟᱵᱚᱱᱟ᱾ ᱫᱩᱞᱟᱹᱲᱮᱢ ᱥᱮᱬᱟ ᱟᱹᱫᱤᱧ, ᱠᱩᱠᱢᱩᱢ ᱧᱮᱞ ᱦᱚᱪᱚ ᱠᱤᱫᱤᱧ, ᱠᱩᱠᱢᱩ ᱯᱩᱨᱟᱹᱜ ᱞᱟᱦᱟᱨᱮᱢ ᱠᱩᱠᱩ ᱵᱮᱨᱮᱫ ᱠᱤᱫᱤᱧ᱾ ᱚᱱᱚᱬᱦᱮ ᱫᱚ ᱵᱟᱝ ᱠᱟᱱᱟ, ᱱᱚᱣᱟ ᱫᱚ ᱢᱤᱫ ᱥᱮᱨᱮᱧ ᱨᱮᱱᱟᱜ ᱠᱷᱚᱫ ᱠᱟᱱᱟ᱾ ᱛᱮᱦᱮᱧ ᱱᱚᱣᱟ ᱞᱚᱠᱰᱟᱣᱩᱱ ᱨᱮ ᱟᱵᱚ ᱥᱟᱱᱟᱢ ᱠᱚᱜᱮ ᱟᱹᱰᱤ ᱟᱱᱟᱴ ᱮᱴᱠᱮᱴᱚᱬᱮ ᱨᱮ ᱢᱮᱱᱟᱜ ᱵᱚᱱ ᱜᱮᱭᱟ᱾ ᱚᱱᱠᱟᱜᱮ ᱟᱞᱮ ᱟᱨᱴᱤᱥᱴ ᱠᱚ ᱡᱟᱦᱟᱸᱭ ᱵᱷᱤᱰᱤᱭᱳ ᱠᱚᱞᱮ ᱵᱮᱱᱟᱣᱮᱫᱼᱟ ᱥᱮ ᱥᱴᱮᱡᱽ ᱠᱚᱞᱮ ᱠᱚᱨᱟᱣᱟ, ᱟᱞᱮ ᱦᱚᱸ ᱥᱩᱴᱤᱝ ᱠᱚ ᱥᱮ ᱥᱴᱮᱡᱽ ᱠᱚᱢᱟ ᱵᱟᱝ ᱜᱟᱱᱚᱜ ᱠᱟᱱ ᱜᱮᱭᱟ᱾ ᱡᱟᱦᱟᱸ ᱠᱷᱟᱹᱛᱤᱨ ᱞᱮ ᱩᱭᱦᱟᱹᱨ ᱠᱮᱜᱼᱟ ᱱᱚᱣᱟ ᱥᱮᱨᱮᱧ ᱛᱤᱱ ᱫᱤᱱ ᱵᱚᱱ ᱫᱚᱦᱚ ᱠᱟᱜᱼᱟ ᱥᱮ ᱛᱤᱥᱚᱜ ᱵᱷᱤᱰᱤᱭᱳ ᱵᱚᱱ ᱵᱮᱱᱟᱣᱟ, ᱮᱱ ᱦᱤᱞᱳᱜ ᱵᱚᱱ ᱟᱲᱟᱜᱟ᱾ ᱛᱚ ᱚᱱᱟ ᱢᱟᱲᱟᱝ ᱨᱮᱜᱮ ᱟᱯᱮ ᱴᱷᱮᱱ ᱥᱚᱫᱚᱨ ᱦᱩᱭᱩᱜ ᱠᱟᱱᱟ᱾ ᱱᱚᱣᱟ ᱥᱮᱨᱮᱧ ᱨᱮᱱᱟᱜ ᱨᱟᱹᱲ ᱥᱮ ᱯᱷᱮᱰᱟᱛ ᱛᱮᱫ ᱫᱚ ᱦᱩᱭᱩᱜ ᱠᱟᱱᱟ, ᱱᱤᱛᱮᱢ ᱢᱮᱛᱟᱫᱤᱧᱟ᱾ ᱱᱤᱛᱮᱢ ᱢᱮᱛᱟᱫᱤᱧᱟ ᱮ ᱜᱟᱛᱮ, ᱫᱩᱨᱩᱣᱟᱹᱲ ᱢᱮ ᱤᱧ ᱵᱟᱹᱜᱤ ᱠᱟᱛᱮ᱾ ᱱᱤᱛᱮᱢ ᱢᱮᱛᱟᱫᱤᱧᱟ ᱮ ᱜᱟᱛᱮ, ᱫᱩᱨᱩᱣᱟᱹᱲ ᱢᱮ ᱤᱧ ᱵᱟᱹᱜᱤ ᱠᱟᱛᱮ᱾ ᱟᱯᱮ ᱯᱮ ᱧᱮᱞ ᱟᱠᱟᱫ ᱜᱮᱭᱟ ᱯᱟᱞᱮᱱ ᱥᱩᱠᱩᱞ ᱦᱟᱸᱥᱫᱟ ᱯᱨᱚᱰᱟᱠᱥᱚᱱᱟᱜ ᱢᱤᱭᱩᱡᱤᱠ ᱵᱷᱤᱰᱤᱭᱳ ᱯᱷᱮᱥᱵᱩᱠ, ᱯᱷᱮᱥᱵᱩᱠ 2᱾ ᱛᱚ ᱱᱚᱣᱟ ᱥᱮᱨᱮᱧ ᱫᱚ ᱯᱷᱮᱥᱵᱩᱠ 3 ᱮᱞᱵᱟᱢ ᱥᱮᱱ ᱛᱮᱜᱮ ᱩᱰᱩᱠᱚᱜ ᱠᱟᱱᱟ᱾ ᱠᱷᱚᱡᱽ ᱢᱟ ᱛᱟᱦᱮᱸ ᱠᱟᱱᱟ ᱟᱹᱰᱤ ᱞᱚᱜᱚᱱ ᱜᱮ ᱩᱰᱩᱠ ᱞᱟᱹᱜᱤᱫ, ᱢᱮᱱᱠᱷᱟᱱ ᱛᱟᱞᱟᱨᱮ ᱞᱚᱠᱰᱟᱣᱩᱱ ᱯᱟᱲᱟᱣ ᱮᱱᱟ᱾ ᱟᱨ ᱱᱚᱣᱟ ᱞᱚᱠᱰᱟᱣᱩᱱ ᱠᱷᱟᱹᱛᱤᱨ ᱛᱮ ᱵᱟᱝ ᱵᱟᱰᱟᱭᱚᱜ ᱠᱟᱱᱟ ᱛᱤᱥᱚᱜ ᱱᱚᱣᱟ ᱯᱩᱨᱟᱹᱜᱼᱟ᱾ ᱡᱮᱦᱮᱛᱩ ᱱᱚᱣᱟ ᱞᱚᱠᱰᱟᱣᱩᱱ ᱨᱮ ᱟᱯᱮ ᱦᱚᱸ ᱛᱟᱺᱜᱤ ᱛᱟᱲᱟᱜ ᱨᱮ ᱢᱮᱱᱟᱜ ᱯᱮᱭᱟ ᱥᱮ ᱟᱸᱥ ᱨᱮ ᱢᱮᱱᱟᱜ ᱯᱮᱭᱟ, ᱵᱷᱟᱹᱜᱤ ᱥᱮᱨᱮᱧ ᱥᱮ ᱵᱷᱤᱰᱤᱭᱳ ᱯᱮ ᱧᱟᱢ ᱢᱟ, ᱚᱱᱟ ᱞᱮᱠᱟ ᱛᱮᱜᱮ ᱞᱮ ᱫᱤᱥᱟᱹ ᱠᱮᱜᱼᱟ ᱱᱚᱣᱟ ᱥᱮᱨᱮᱧ ᱟᱯᱮ ᱴᱷᱮᱱ ᱟᱲᱟᱜ ᱨᱮᱱᱟᱜ᱾ ᱥᱤᱸᱜᱟᱹᱲ ᱥᱤᱧ ᱵᱩᱴᱟᱹ ᱨᱮ, ᱪᱟᱸᱫᱚ ᱥᱟᱢᱟᱝ ᱨᱮ, ᱠᱟᱛᱷᱟᱢ ᱮᱢ ᱦᱚᱪᱚ ᱞᱤᱫᱤᱧ ᱛᱤ ᱛᱤ ᱥᱟᱯᱟᱵ ᱟᱛᱮ᱾ ᱟᱞᱚᱧ ᱮᱲᱮ ᱢᱮᱢᱟ, ᱟᱞᱚᱧ ᱦᱤᱲᱤᱧ ᱢᱮᱢᱟ, ᱡᱤᱭᱚᱱ ᱵᱟᱢ ᱠᱷᱟᱸᱰᱟᱣ ᱤᱧ ᱵᱟᱹᱜᱤ ᱠᱟᱛᱮ᱾ ᱱᱤᱛᱮᱢ ᱢᱮᱛᱟᱫᱤᱧᱟ ᱮ ᱜᱟᱛᱮ, ᱫᱩᱨᱩᱣᱟᱹᱲ ᱢᱮ ᱤᱧ ᱵᱟᱹᱜᱤ ᱠᱟᱛᱮ᱾ ᱱᱤᱛᱮᱢ ᱢᱮᱛᱟᱫᱤᱧᱟ ᱮ ᱜᱟᱛᱮ, ᱫᱩᱨᱩᱣᱟᱹᱲ ᱢᱮ ᱤᱧ ᱵᱟᱹᱜᱤ ᱠᱟᱛᱮ᱾ ᱤᱧᱟᱹᱜ ᱢᱚᱱᱮᱛᱮ ᱱᱤᱭᱟᱹ ᱵᱷᱩᱨ ᱡᱟᱹᱱᱤᱡ ᱠᱷᱟᱱ ᱱᱚᱝᱠᱟᱱᱟᱜ ᱥᱮᱰ ᱥᱚᱝ ᱠᱚ ᱠᱷᱩᱵ ᱵᱟᱝ ᱟᱸᱡᱚᱢ ᱵᱟᱲᱟᱜ ᱠᱟᱱᱟ᱾ ᱚᱱᱟᱛᱤᱧ ᱢᱚᱱᱮ ᱠᱮᱜᱼᱟ ᱠᱤᱪᱷᱩ ᱱᱚᱝᱠᱟᱱᱟᱜ ᱥᱮᱰ ᱥᱚᱝ ᱠᱚ ᱟᱯᱮ ᱠᱚ ᱛᱟᱞᱟᱨᱮ ᱥᱚᱫᱚᱨ ᱞᱟᱹᱜᱤᱫ ᱛᱮ᱾ ᱟᱫᱚ ᱠᱷᱟᱱ ᱱᱚᱣᱟ ᱥᱮᱨᱮᱧ ᱨᱮᱭᱟᱜ ᱯᱷᱩᱞ ᱥᱮᱨᱮᱧ ᱡᱩᱫᱤ ᱟᱸᱡᱚᱢ ᱵᱚᱱ ᱠᱷᱚᱡᱚᱜ ᱠᱟᱱᱟ, ᱮᱱᱠᱷᱟᱱ ᱥᱩᱠᱩᱞ ᱦᱟᱸᱥᱫᱟ ᱯᱨᱚᱰᱟᱠᱥᱚᱱ ᱢᱮᱱᱛᱮ ᱢᱤᱫᱴᱮᱱ ᱤᱭᱩᱴᱤᱭᱩᱵᱽ ᱪᱮᱱᱮᱞ ᱢᱮᱱᱟᱜᱼᱟ, ᱡᱟᱦᱟᱸ ᱫᱚ ᱱᱟᱦᱟᱜ ᱟᱭ ᱵᱚᱴᱚᱱ ᱨᱮᱦᱚᱸᱧ ᱮᱢ ᱠᱟᱜ ᱠᱟᱱᱟ ᱟᱨ ᱰᱤᱥᱠᱨᱤᱯᱥᱚᱱ ᱨᱮᱦᱚᱸ ᱛᱟᱦᱮᱱ ᱠᱟᱱᱟ, ᱮᱱᱰ ᱥᱠᱨᱤᱱ ᱨᱮᱦᱚᱸ ᱛᱟᱦᱮᱱᱟ᱾ ᱟᱫᱚ ᱚᱸᱰᱮ ᱪᱟᱞᱟᱣ ᱠᱟᱛᱮ ᱯᱩᱨᱟᱹ ᱥᱮᱨᱮᱧ ᱟᱸᱡᱚᱢ ᱛᱟᱵᱚᱱ ᱯᱮ, ᱵᱩᱜᱤ ᱵᱟᱹᱲᱤᱡ ᱠᱚᱢᱮᱱᱴ ᱛᱟᱵᱚᱱ ᱯᱮ, ᱞᱟᱭᱤᱠ ᱛᱟᱵᱚᱱ ᱯᱮ᱾ ᱟᱨ ᱚᱱᱟ ᱥᱟᱶᱛᱮ ᱟᱨ ᱢᱤᱫᱴᱟᱝ ᱠᱟᱛᱷᱟᱧ ᱵᱟᱰᱟᱭ ᱦᱚᱪᱚ ᱠᱟᱯᱮᱭᱟ ᱮᱰᱵᱷᱟᱱᱥ ᱨᱮ, ᱱᱚᱣᱟ ᱥᱮᱨᱮᱧ ᱨᱮ ᱱᱟᱦᱟᱜ ᱡᱟᱦᱟᱸᱭ ᱮᱠᱴᱟᱨ ᱮᱠᱴᱨᱮᱥ ᱠᱤᱱ ᱛᱟᱦᱮᱱ ᱠᱟᱱᱟ, ᱩᱱᱠᱤᱱᱟᱜ ᱧᱩᱛᱩᱢᱤᱧ ᱵᱟᱰᱟᱭ ᱦᱚᱪᱚ ᱠᱟᱯᱮᱭᱟ᱾ ᱤᱧᱟᱹᱜ ᱜᱮ ᱡᱟᱦᱟᱸ ᱢᱟᱲᱟᱝ ᱥᱮᱨᱮᱧ, ᱚᱠᱟ ᱟᱹᱛᱩ ᱨᱮᱱ ᱚᱠᱚᱭ ᱦᱚᱯᱚᱱ ᱮᱨᱟ, ᱴᱷᱤᱠᱟᱹ ᱫᱟᱲᱮᱭᱟᱜ ᱠᱟᱱ ᱜᱮᱭᱟ ᱯᱮ, ᱯᱨᱤᱛᱤᱵᱟᱞᱟ ᱥᱚᱨᱮᱱ ᱱᱚᱣᱟ ᱮᱞᱵᱟᱢ ᱨᱮ ᱦᱤᱨᱳᱭᱤᱱ ᱮ ᱛᱟᱦᱮᱱ ᱠᱟᱱᱟ ᱟᱨ ᱦᱤᱨᱳ ᱥᱮᱱ ᱛᱮᱦᱚᱸᱭ ᱛᱟᱦᱮᱱ ᱠᱟᱱᱟ ᱡᱚᱭ ᱯᱨᱚᱠᱟᱥ ᱢᱩᱨᱢᱩ᱾ ᱟᱫᱚ ᱠᱷᱟᱱ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱛᱤᱥᱚᱜ ᱨᱤᱞᱤᱡᱚᱜ ᱠᱟᱱᱟ, ᱛᱤᱱᱟᱹᱜ ᱞᱚᱜᱚᱱ ᱟᱵᱚ ᱱᱚᱣᱟ ᱞᱚᱠᱰᱟᱣᱩᱱ ᱠᱚ ᱪᱟᱵᱟᱜ ᱠᱟᱱᱟ᱾ ᱟᱥᱚᱜ ᱟᱞᱮ ᱩᱱ ᱞᱚᱜᱚᱱ ᱜᱮ ᱱᱚᱣᱟ ᱵᱷᱤᱰᱤᱭᱳ ᱞᱚᱜᱚᱱ ᱛᱮ ᱯᱩᱨᱟᱹᱣ ᱨᱮᱱᱟᱜ᱾ ᱚᱱᱟ ᱫᱚ ᱦᱟᱸᱜ ᱩᱰᱩᱠᱚᱜᱼᱟ ᱥᱩᱠᱩᱞ ᱦᱟᱸᱥᱫᱟ ᱯᱨᱚᱰᱟᱠᱥᱚᱱ ᱤᱭᱩᱴᱤᱭᱩᱵᱽ ᱪᱮᱱᱮᱞ ᱨᱮ᱾ ᱛᱚᱞᱟᱥ ᱨᱮ ᱛᱟᱦᱮᱱ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾ ᱨᱩᱣᱟᱹᱲ ᱢᱮ ᱤᱧ ᱵᱟᱹᱜᱤ ᱠᱟᱛᱮ, ᱱᱤᱛᱮ ᱢᱮᱛᱟᱫᱤᱧᱟ ᱮ ᱜᱟᱛᱮ, ᱫᱩ ᱨᱩᱣᱟᱹᱲ ᱢᱮ ᱤᱧ ᱵᱟᱹᱜᱤ ᱠᱟᱛᱮ᱾